ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱳᱰᱤᱥᱟ, ᱱᱚᱣᱟ ᱡᱟᱢᱫᱟ ᱵᱞᱚᱠ᱾ ᱛᱮᱦᱮᱧ ᱢᱤᱫ ᱠᱟᱛᱷᱟ ᱜᱟᱞᱚᱪ ᱥᱟᱱᱟᱧ ᱠᱟᱱᱟ ᱟᱯᱮ ᱠᱚ ᱛᱩᱞᱩᱡ ᱛᱟᱵᱚᱱ᱾ ᱚᱱᱟ ᱫᱚ ᱱᱚᱣᱟ ᱜᱮ ᱠᱟᱱᱟ ᱡᱮ ᱟᱵᱚᱨᱤᱱ ᱦᱚᱲ ᱠᱚ, ᱟᱵᱚᱨᱤᱱ ᱦᱚᱱ ᱦᱚᱯᱚᱱ ᱮᱨᱟ ᱠᱚ ᱫᱤᱠᱩ ᱥᱟᱞᱟᱜ, ᱪᱷᱟᱹᱛᱤᱠ ᱡᱟᱹᱛᱤ ᱥᱟᱞᱟᱜ ᱵᱟᱯᱞᱟᱜ ᱫᱚ ᱛᱤᱱᱟᱹᱜ ᱟᱱᱟᱴ ᱮᱴᱠᱮᱴᱚᱬᱮ ᱡᱤᱱᱤᱥ ᱠᱟᱱᱟ, ᱚᱱᱟ ᱪᱤᱨᱜᱟᱹᱞᱚᱜ ᱞᱟᱹᱜᱤᱫ ᱱᱚᱣᱟ ᱜᱟᱞᱢᱟᱨᱟᱣ ᱫᱚᱧ ᱠᱟᱛᱷᱟᱜ ᱠᱟᱱᱟ᱾ ᱦᱚᱞᱟᱧ ᱧᱮᱞᱟᱱᱟ ᱤᱧ ᱢᱤᱫᱴᱟᱝ ᱫᱤᱠᱩ ᱠᱚᱲᱟ ᱟᱨ ᱢᱤᱫᱴᱟᱝ ᱥᱟᱱᱛᱟᱲ ᱠᱩᱲᱤ, ᱡᱟᱦᱟᱸᱭ ᱪᱮ ᱩᱱᱤ ᱫᱚ ᱥᱟᱱᱛᱟᱲ ᱠᱩᱲᱤ ᱫᱚ ᱪᱟᱹᱠᱨᱤ ᱠᱟᱱ ᱛᱟᱵᱚᱱᱟ᱾ ᱫᱤᱠᱩ ᱠᱚᱲᱟ ᱥᱟᱞᱟᱜ ᱦᱮᱴᱮ ᱦᱮᱴᱮ, ᱦᱮᱴᱤ ᱦᱮᱴᱤ, ᱠᱟᱢᱥᱟ ᱠᱟᱢᱥᱤ, ᱤᱠᱷᱟᱹᱱ ᱫᱩᱠ ᱫᱷᱟᱨᱟ, ᱫᱩᱠ ᱢᱮᱥᱟ ᱞᱟᱡᱟᱣ ᱫᱷᱟᱨᱟ ᱟᱴᱠᱟᱨ᱾ ᱩᱱᱟᱹᱜ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ, ᱮᱴᱟᱜ ᱡᱟᱹᱛᱤ ᱥᱮᱱ ᱢᱤᱫᱴᱟᱝ ᱟᱵᱚᱨᱮᱱ ᱥᱟᱶᱛᱟ ᱨᱤᱱᱤᱡ ᱠᱩᱲᱤ, ᱟᱵᱚ ᱥᱟᱱᱛᱟᱲ ᱠᱩᱲᱤ ᱡᱩᱫᱤ ᱮᱴᱟᱜ ᱡᱟᱹᱛᱤ ᱨᱮ ᱡᱟᱶᱟᱭ ᱞᱮᱱᱠᱷᱟᱱ ᱛᱤᱱᱟᱹᱜ ᱮᱴᱠᱮᱴᱚᱬᱮᱜᱼᱟ ᱢᱮᱱᱛᱮ ᱥᱳᱥᱟᱞ ᱢᱤᱰᱤᱭᱟ ᱨᱮ ᱧᱮᱞᱚᱜ ᱠᱟᱱᱟ᱾ ᱮᱱᱦᱚᱸ ᱵᱟᱠᱚ ᱜᱮᱭᱟᱱᱚᱜ ᱠᱟᱱᱟ ᱱᱮᱛᱟᱨ ᱚᱞᱚᱜ ᱠᱚᱲᱟ ᱠᱩᱲᱤ ᱜᱤᱫᱽᱨᱟᱹ, ᱵᱟᱠᱚ ᱜᱮᱭᱟᱱᱚᱜ ᱠᱟᱱᱟ᱾ ᱛᱚ ᱚᱱᱟ ᱩᱭᱦᱟᱹᱨ ᱞᱟᱹᱠᱛᱤ ᱠᱟᱱᱟ ᱡᱮ ᱵᱟᱝᱟ ᱱᱤᱛᱚᱜ ᱜᱮᱥᱮ ᱟᱢᱟᱜ ᱢᱚᱱᱮ ᱢᱮᱱᱟᱜᱼᱟ, ᱱᱤᱛᱚᱜ ᱜᱮᱥᱮ ᱟᱢᱟᱜ ᱨᱟᱹᱥᱠᱟᱹ ᱢᱮᱱᱟᱜᱼᱟ, ᱱᱤᱛᱚᱜ ᱜᱮᱥᱮ ᱟᱢᱟᱜ ᱦᱚᱲᱢᱚ ᱢᱮᱱᱟᱜᱼᱟ, ᱱᱤᱛᱚᱜ ᱜᱮᱥᱮ ᱟᱢᱟᱜ ᱫᱷᱚᱱ ᱥᱚᱢᱯᱚᱛᱤ ᱯᱩᱭᱥᱟᱹ ᱴᱟᱠᱟ ᱢᱮᱱᱟᱜᱼᱟ, ᱩᱱ ᱵᱷᱳᱨ ᱜᱮᱥᱮ ᱫᱩᱞᱟᱹᱲ᱾ ᱴᱷᱤᱠ ᱜᱮᱭᱟ, ᱧᱟᱯᱟᱢ ᱟᱹᱵᱤᱱ, ᱤᱫᱤ ᱢᱮᱭᱟᱭ, ᱟᱹᱰᱤ ᱫᱩᱞᱟᱹᱲ, ᱦᱮᱥᱮᱡ ᱥᱮᱠᱮᱡ ᱵᱟᱨᱦᱮ ᱨᱮᱜᱮ ᱵᱤᱱ ᱛᱟᱦᱮᱱᱟ, ᱢᱮᱱᱠᱷᱟᱱ ᱥᱟᱶᱛᱟ ᱛᱟᱞᱟᱨᱮ, ᱥᱟᱶᱛᱟ ᱛᱟᱞᱟ ᱨᱮᱫᱚ ᱟᱢ ᱫᱚ ᱡᱟᱦᱟᱸ ᱛᱤᱱᱟᱹᱜ ᱦᱚᱠ ᱟᱨ ᱟᱹᱭᱫᱟᱹᱨᱤ ᱛᱟᱢ ᱢᱮᱱᱟᱜᱼᱟ, ᱤᱱᱟᱹᱜ ᱫᱚ ᱚᱱᱟ ᱫᱚ ᱚᱠᱟ ᱨᱮᱦᱚᱸ ᱵᱟᱢ ᱧᱟᱢ ᱫᱟᱲᱮᱭᱟᱜᱼᱟ᱾ ᱚᱱᱟᱨᱮ ᱡᱟᱦᱟᱸᱢ ᱪᱟᱞᱟᱣ ᱟᱠᱟᱱ ᱫᱚ, ᱚᱸᱰᱮ ᱫᱚ ᱵᱟᱢ ᱧᱟᱢ ᱫᱟᱲᱮᱭᱟᱜᱼᱟ, ᱚᱱᱟ ᱥᱟᱶᱛᱟ ᱨᱮᱫᱚ᱾ ᱟᱢᱮᱢ ᱡᱟᱱᱟᱢ ᱟᱠᱟᱱᱟ ᱥᱟᱱᱛᱟᱲ ᱥᱟᱶᱛᱟ ᱨᱮ, ᱥᱟᱱᱛᱟᱲ ᱥᱟᱶᱛᱟ ᱨᱮᱜᱮ ᱟᱢᱟᱜ ᱫᱚ ᱥᱟᱱᱟᱢᱟᱜ᱾ ᱟᱢᱮᱢ ᱵᱟᱲᱟᱭᱟ ᱵᱤᱴᱤ, ᱡᱩᱫᱤ ᱟᱢ ᱮᱴᱟᱜ ᱥᱟᱶᱛᱟ ᱛᱮ ᱡᱟᱶᱟᱭ ᱠᱟᱛᱮᱢ ᱥᱮᱱᱚᱜᱼᱟ, ᱡᱟᱶᱟᱭᱚᱜ ᱮᱢ ᱥᱮᱱᱚᱜᱼᱟ ᱟᱨᱮᱢ ᱡᱟᱶᱟᱭᱚᱜᱼᱟ, ᱪᱮᱫ ᱦᱟᱞᱚᱛ ᱛᱟᱢ ᱦᱩᱭᱩᱜᱼᱟ? ᱱᱚᱣᱟ ᱦᱟᱞᱚᱛ ᱛᱟᱢ ᱦᱩᱭᱩᱜᱼᱟ, ᱟᱢ ᱫᱚ ᱚᱸᱰᱮ ᱵᱟᱠᱚ ᱛᱤᱨᱤᱞ ᱛᱟᱨᱚᱵ ᱢᱮᱭᱟ, 1 ᱱᱚᱢᱵᱚᱨ᱾ 2 ᱱᱚᱢᱵᱚᱨ ᱦᱩᱭᱩᱜ ᱠᱟᱱᱟ, ᱟᱢᱮᱢ ᱜᱚᱡ ᱜᱩᱨ ᱞᱮᱱᱠᱷᱟᱱ ᱫᱚ ᱚᱸᱰᱮ ᱟᱢ ᱫᱚ ᱵᱟᱠᱚ ᱡᱚᱴᱮᱫ ᱢᱮᱭᱟ, ᱵᱟᱠᱚ ᱵᱷᱟᱸᱰᱟᱱ ᱢᱮᱭᱟ᱾ ᱟᱢᱟᱜ ᱡᱤᱣᱤ ᱦᱚᱲᱢᱚ ᱩᱣᱟᱹᱭ ᱥᱟᱛᱮᱢ ᱩᱣᱟᱹᱭ ᱠᱟᱲᱟᱢ ᱛᱟᱢ ᱜᱩᱨᱞᱟᱹ ᱜᱷᱟᱴᱟᱣᱜᱼᱟ᱾ ᱚᱱᱟ ᱦᱩᱭᱱᱟ ᱠᱟᱛᱷᱟ᱾ ᱟᱢᱮᱢ ᱡᱟᱶᱟᱭ ᱞᱮᱱᱠᱷᱟᱱ ᱫᱚ ᱟᱢ ᱫᱚ ᱵᱟᱠᱚ ᱟᱹᱜᱩ ᱨᱩᱣᱟᱹᱲ ᱢᱮᱭᱟ, ᱟᱢ ᱛᱮᱜᱮᱢ ᱦᱮᱡ ᱥᱮᱱ ᱫᱟᱲᱮᱭᱟᱜᱼᱟ᱾ ᱪᱮᱠᱟᱛᱮ? ᱡᱟᱦᱟᱸ ᱟᱹᱛᱩ ᱨᱤᱱᱤᱡ ᱠᱟᱱᱟ, ᱡᱟᱦᱟᱸ ᱢᱟᱹᱡᱷᱤ ᱦᱚᱯᱚᱱ ᱮᱨᱟ ᱠᱟᱱ ᱫᱚᱢ, ᱩᱱᱤ ᱢᱟᱹᱡᱷᱤ ᱵᱟᱵᱟ ᱟᱢ ᱫᱚ ᱵᱟᱭ ᱯᱟᱸᱡᱟ ᱴᱷᱮᱠᱟᱣ ᱢᱮᱭᱟ᱾ ᱛᱟᱭᱚᱢ ᱫᱚ ᱩᱣᱟᱹᱭ ᱥᱟᱛᱮ ᱩᱣᱟᱹᱭ ᱠᱩᱲᱟᱹᱢ ᱡᱟᱦᱟᱸ ᱞᱮᱠᱟ ᱡᱟᱯᱟᱜ ᱡᱮᱨᱮᱫ ᱟᱢ ᱛᱮᱜᱮᱢ ᱦᱤᱡᱩᱜ ᱟᱢ ᱥᱮᱱᱚᱜ ᱟᱢ, ᱡᱩᱫᱤ ᱟᱭᱳ ᱟᱨ ᱵᱟᱵᱟ ᱠᱤᱱ ᱮᱞᱟᱣ ᱢᱮ ᱠᱷᱟᱱ, ᱟᱢᱨᱮᱱ ᱢᱤᱥᱨᱟ, ᱥᱚᱨᱤ, ᱵᱚᱠᱚᱢ ᱠᱚᱲᱟ ᱵᱟᱠᱷᱟᱱ ᱵᱚᱭᱦᱟᱢ ᱠᱚ ᱵᱟᱠᱷᱟᱱ ᱵᱟᱨᱮᱢ ᱠᱚᱠᱚ ᱮᱞᱟᱣ ᱢᱮ ᱠᱷᱟᱱ, ᱵᱟᱝᱠᱷᱟᱱ ᱵᱟᱹᱱᱩᱜᱼᱟ᱾ ᱡᱟᱦᱟᱸ ᱥᱟᱶᱛᱟ ᱨᱮᱢ ᱪᱟᱞᱟᱜ ᱠᱟᱱ ᱫᱚ, ᱡᱟᱦᱟᱸᱭ ᱟᱵᱚᱣᱟᱜ ᱥᱟᱱᱛᱟᱲ ᱥᱟᱶᱛᱟ ᱠᱷᱚᱱᱟᱜ ᱮᱴᱟᱜ ᱡᱟᱹᱛᱤ ᱥᱟᱶᱛᱟ ᱛᱮᱢ ᱪᱟᱞᱟᱜ ᱠᱟᱱ ᱫᱚ, ᱚᱱᱟ ᱥᱟᱶᱛᱟ ᱨᱮ ᱨᱤᱱ ᱵᱚᱸᱜᱟ ᱵᱩᱨᱩ ᱟᱢ ᱫᱚ ᱵᱟᱠᱚ ᱥᱩᱯᱩ ᱥᱮᱨᱚᱢᱟᱢᱟ, ᱪᱮ ᱟᱢ ᱫᱚ ᱚᱱᱟ ᱚᱲᱟᱜ ᱨᱮᱭᱟᱜ ᱵᱷᱤᱛᱟᱹᱨ ᱨᱮᱭᱟᱜ ᱵᱚᱸᱜᱟ ᱵᱩᱨᱩ ᱫᱚ ᱚᱦᱚᱜᱮ ᱮᱞᱟᱣᱟ᱾ ᱱᱤᱛ ᱜᱮᱥᱮ ᱦᱟᱠ ᱢᱟᱠ ᱫᱩᱞᱟᱹᱲ ᱛᱟᱢ, ᱱᱤᱛ ᱜᱮᱥᱮ ᱦᱟᱠ ᱢᱟᱠ ᱦᱚᱲᱢᱚ ᱛᱟᱢ, ᱱᱤᱛ ᱜᱮᱥᱮ ᱴᱟᱠᱟ ᱯᱩᱭᱥᱟᱹ ᱟᱱᱮᱡ ᱫᱷᱟᱱᱮᱡ ᱛᱟᱢ᱾ ᱚᱱᱟ ᱢᱮᱱᱛᱮ ᱩᱱᱤ ᱫᱩᱞᱟᱹᱲᱮᱫ ᱢᱮᱭᱟᱭ? ᱚᱱᱟ ᱢᱮᱱᱛᱮ ᱩᱱᱤ ᱫᱩᱞᱟᱹᱲᱮᱫ ᱢᱮᱭᱟᱭ ᱮᱴᱟᱜ ᱡᱟᱹᱛᱤ ᱠᱚᱲᱟ? ᱮᱠᱷᱟᱱ ᱩᱱᱤ ᱠᱚᱲᱟ ᱠᱚᱲᱟᱢ ᱨᱮ ᱛᱤ ᱪᱟᱯᱚ ᱠᱟᱛᱮ ᱞᱟᱹᱭ ᱫᱟᱲᱮᱭᱟᱜᱼᱟ ᱠᱤ? ᱠᱚᱲᱟᱢ ᱨᱮ ᱛᱤ ᱫᱚᱦᱚ ᱠᱟᱛᱮ, ᱱᱚᱝᱠᱟ ᱠᱚᱲᱟᱢ ᱨᱮ ᱛᱤ ᱫᱚᱦᱚ ᱠᱟᱛᱮ ᱢᱮᱱ ᱫᱟᱲᱮᱭᱟᱜᱼᱟ ᱠᱤ ᱡᱮ ᱵᱟᱝᱟ, ᱱᱤᱛ ᱟᱞᱟᱝ ᱡᱟᱦᱟᱸ ᱞᱮᱠᱟ, ᱫᱷᱤᱱᱟᱹᱝ ᱚᱱᱠᱟ, ᱵᱚᱸᱜᱟ ᱵᱩᱨᱩ ᱛᱟᱞᱟ ᱨᱮᱦᱚᱸ ᱚᱱᱠᱟ, ᱜᱚᱡ ᱜᱩᱨ ᱠᱟᱛᱮ ᱦᱚᱸ ᱚᱱᱠᱟ, ᱟᱢᱟᱜ ᱢᱟᱭᱟ ᱱᱟᱹᱲᱤ, ᱟᱢᱟᱜ ᱡᱤᱣᱤ ᱡᱟᱹᱛᱤ, ᱟᱢᱟᱜ ᱟᱛᱢᱟ ᱥᱩᱞᱩᱠ ᱫᱤᱱ, ᱥᱩᱫᱟᱹᱭ ᱫᱤᱱ ᱞᱟᱹᱜᱤᱫ, ᱥᱩᱫᱟᱹᱭ ᱫᱤᱱ ᱨᱮ ᱱᱟᱯᱟᱭ ᱜᱮ ᱛᱟᱦᱮᱸ ᱠᱚᱜᱼᱟ ᱤᱧᱟᱹᱜ ᱵᱟᱠᱷᱩᱞ ᱨᱮ, ᱟᱞᱮᱨᱮᱱ ᱵᱚᱸᱜᱟ ᱵᱩᱨᱩ ᱠᱚ ᱛᱟᱞᱟᱨᱮ? ᱮᱢ ᱫᱟᱲᱮᱭᱟᱢᱟᱭ ᱱᱚᱣᱟ ᱠᱟᱛᱷᱟ ᱪᱮᱞᱮᱧᱡᱽ? ᱵᱟᱭ ᱮᱢ ᱫᱟᱲᱮᱭᱟᱢᱟ᱾ ᱡᱩᱫᱤ ᱮᱢ ᱫᱟᱲᱮᱭᱟᱢᱟᱭ, ᱛᱚᱵᱮ ᱵᱟᱲᱟᱭ ᱠᱟᱜ ᱢᱮ, ᱢᱤᱪᱷᱟᱹ ᱜᱮᱭᱟ᱾ ᱪᱮᱫ ᱞᱟᱹᱜᱤᱫ ᱢᱤᱪᱷᱟᱹ ᱜᱮᱭᱟ? ᱟᱢᱟᱜ ᱫᱩᱞᱟᱹᱲ ᱟᱹᱬᱤᱡ ᱞᱟᱹᱜᱤᱫ ᱢᱤᱪᱷᱟᱹ ᱮᱲᱮ ᱠᱟᱛᱷᱟᱭ ᱢᱮᱛᱟᱢᱟ, ᱯᱟᱹᱛᱭᱟᱹᱣ ᱦᱚᱪᱚ ᱢᱮᱭᱟᱭ᱾ ᱟᱢᱟᱜ ᱦᱚᱲᱢᱚ ᱦᱟᱥᱚᱞ ᱞᱟᱹᱜᱤᱫ ᱚᱱᱟ ᱮᱲᱮ ᱠᱟᱛᱷᱟᱭ ᱢᱮᱛᱟᱢᱟ, ᱟᱢᱮ ᱯᱟᱹᱛᱭᱟᱹᱣ ᱦᱚᱪᱚ ᱢᱮᱭᱟ᱾ ᱤᱠᱷᱟᱹᱱ ᱟᱢᱮᱢ ᱯᱟᱹᱛᱭᱟᱹᱣ ᱠᱚᱜᱼᱟ᱾ ᱤᱠᱷᱟᱹᱱ ᱟᱢᱟᱜ ᱡᱟᱹᱛᱤ ᱨᱮ ᱡᱟᱶᱟᱭᱚᱜ ᱢᱮ, ᱟᱢᱟᱜ ᱥᱟᱱᱛᱟᱲ ᱥᱟᱶᱛᱟ ᱨᱮ ᱡᱟᱶᱟᱭᱚᱜ ᱢᱮ, ᱥᱚᱡ ᱛᱟᱭ, ᱵᱚᱫᱨᱚᱡ ᱛᱟᱭ, ᱜᱩᱛᱤ ᱛᱟᱭ, ᱫᱟᱹᱥᱤ ᱛᱟᱭ, ᱱᱟᱯᱟᱭ ᱨᱮ ᱫᱚᱦᱚᱭ ᱢᱮ, ᱵᱟᱝᱠᱷᱟᱱ ᱱᱟᱯᱟᱭ ᱨᱮ ᱟᱢᱮᱢ ᱛᱟᱦᱮᱸ ᱫᱟᱲᱮᱭᱟᱜᱼᱟ᱾ ᱟᱢᱟᱜ ᱤᱡᱽᱡᱚᱛ ᱢᱚᱦᱚᱛ ᱟᱹᱰᱤ ᱪᱮᱛᱟᱱ ᱨᱮᱜᱮ ᱛᱟᱦᱮᱱᱟ, ᱞᱟᱯᱷᱟᱝ ᱨᱮᱜᱮ ᱛᱟᱦᱮᱱᱟ᱾ ᱡᱟᱦᱟᱸ ᱥᱟᱶᱛᱟ ᱨᱮ ᱟᱢᱟᱜ ᱵᱩᱠᱟᱹ ᱛᱚᱯᱟ ᱟᱠᱟᱱᱟ, ᱚᱱᱟ ᱥᱟᱶᱛᱟ ᱨᱮᱜᱮ ᱟᱢᱟᱜ ᱢᱟᱹᱬᱤ ᱢᱮᱴᱟᱜ ᱢᱟ, ᱥᱩᱠ ᱟᱨ ᱥᱩᱞᱩᱠ ᱨᱮᱢ ᱛᱟᱦᱮᱱᱟ, ᱟᱨ ᱵᱟᱝᱠᱷᱟᱱ ᱩᱣᱟᱹᱭ ᱥᱟᱛᱮ ᱩᱣᱟᱹᱭ ᱠᱩᱰᱟᱹᱢ᱾ ᱜᱚᱡ ᱜᱩᱨ ᱠᱟᱛᱮ ᱦᱚᱸ ᱟᱢ ᱫᱚ ᱵᱟᱠᱚ ᱡᱚᱴᱮᱫ ᱢᱮᱭᱟ᱾ ᱡᱟᱦᱟᱱᱟᱜ ᱛᱟᱞᱟ ᱠᱚ ᱚᱨ ᱜᱤᱰᱤ ᱠᱟᱢᱟ ᱠᱚ, ᱯᱟᱭᱨᱟ ᱜᱤᱰᱤ ᱠᱟᱢᱟ ᱠᱚ, ᱵᱟᱠᱚ ᱵᱷᱟᱸᱰᱟᱱ ᱢᱮᱭᱟ᱾ ᱪᱮᱫ ᱮᱢ ᱵᱩᱡᱷᱟᱹᱜ ᱠᱟᱱᱟ? ᱵᱚᱨᱚᱝ ᱮᱴᱟᱜ ᱡᱟᱹᱛᱤ ᱨᱮ ᱡᱟᱶᱟᱭᱚᱜ ᱵᱚᱫᱚᱞ ᱫᱚ ᱟᱢ ᱫᱚ ᱜᱩᱡᱩᱜ ᱡᱚᱦᱚᱜ ᱡᱟᱰᱟ ᱥᱟᱞᱟᱜ ᱵᱟᱯᱞᱟᱜ ᱨᱮᱵᱮᱱ ᱢᱮ, ᱵᱟᱝᱠᱷᱟᱱ ᱜᱚᱡ ᱜᱩᱨ ᱠᱟᱛᱮ ᱟᱢᱟᱜ ᱡᱤᱣᱤ ᱛᱟᱢ ᱩᱵᱟᱹᱭ ᱥᱟᱛᱮ ᱩᱵᱟᱹᱭ ᱠᱩᱰᱟᱹᱢ᱾ ᱟᱵᱚᱣᱟᱜ ᱵᱟᱠᱷᱮᱬ ᱨᱮ ᱚᱱᱟ ᱢᱮᱱᱟᱜᱼᱟ, ᱵᱟᱠᱷᱮᱬ ᱨᱮ ᱚᱱᱟ ᱢᱮᱱᱟᱜᱼᱟ᱾ ᱩᱣᱟᱹᱭ ᱥᱟᱛᱮ ᱩᱣᱟᱹᱭ ᱠᱩᱰᱟᱹᱢ ᱟᱞᱚᱢ ᱛᱟᱦᱮᱸ ᱠᱚᱜᱼᱟ, ᱨᱮᱵᱮᱫ ᱠᱚᱜ ᱟᱢ ᱛᱚᱵᱮ ᱠᱷᱟᱱ ᱜᱚᱸᱥᱟᱭ, ᱛᱟᱞᱟ ᱚᱲᱟᱜ ᱟᱥᱟᱱ ᱛᱮᱜᱮ ᱦᱮᱡ ᱠᱚᱢ, ᱥᱮᱴᱮᱨ ᱠᱚᱜ ᱟᱢ᱾ ᱱᱚᱣᱟ ᱟᱢᱟᱜ ᱵᱟᱹᱠᱷᱩᱞ ᱨᱤᱱ ᱟᱭᱳ ᱵᱟᱵᱟ ᱛᱮᱠᱚ ᱡᱟᱦᱟᱸ ᱦᱤᱞᱳᱜ ᱜᱚᱡ ᱜᱩᱨ ᱠᱟᱛᱮ ᱵᱟᱝ ᱠᱚ ᱵᱟᱠᱷᱮᱬᱟᱢᱟ, ᱵᱟᱝ ᱠᱚ ᱢᱮᱛᱟᱢᱟ, ᱵᱷᱤᱛᱟᱹᱨ ᱫᱩᱣᱟᱹᱨ, ᱟᱢᱟᱜ ᱵᱷᱤᱛᱟᱹᱨ ᱚᱲᱟᱜ ᱵᱟᱝ ᱠᱚ ᱠᱷᱟᱹᱲ ᱫᱟᱲᱮᱭᱟᱢᱟ᱾ ᱵᱟᱥ, ᱡᱟᱦᱟᱸ ᱞᱮᱠᱟ ᱴᱚᱞᱚᱢᱚᱞᱚ ᱴᱚᱞᱚᱢᱚᱞᱚ ᱨᱮ ᱛᱟᱦᱮᱸ ᱞᱮᱱᱟ, ᱚᱱᱠᱟ ᱜᱮᱢ ᱛᱟᱦᱮᱱᱟ᱾ ᱟᱢ ᱫᱚ ᱚᱱᱠᱟ ᱜᱮᱢ ᱛᱟᱦᱮᱱᱟ᱾ ᱤᱧ ᱫᱚ ᱵᱟᱹᱧ ᱢᱮᱱᱮᱜᱼᱟ᱾ ᱡᱩᱫᱤ ᱥᱟᱹᱨᱤ ᱜᱮ ᱱᱚᱣᱟ ᱮᱲᱮ ᱠᱟᱛᱷᱟ ᱞᱮᱠᱟᱢ ᱵᱷᱟᱹᱵᱤᱭᱮᱜᱼᱟ, ᱮᱱᱠᱷᱟᱱ ᱟᱯᱮᱨᱮᱱ ᱟᱭᱳᱼᱵᱟᱵᱟ ᱢᱮᱱᱟᱜ ᱟᱠᱟᱫ ᱠᱚᱣᱟ, ᱵᱚᱭᱦᱟ ᱢᱤᱥᱨᱟ ᱢᱮᱱᱟᱜ ᱟᱠᱟᱫ ᱠᱚᱣᱟ, ᱦᱤᱞᱤ ᱫᱟᱫᱟ ᱢᱮᱱᱟᱜ ᱟᱠᱟᱫ ᱠᱚᱣᱟ, ᱢᱟᱹᱡᱷᱤ ᱢᱟᱯᱟᱧᱡᱷᱤ ᱢᱮᱱᱟᱜ ᱟᱠᱟᱫ ᱠᱚᱣᱟ, ᱟᱹᱛᱩ ᱨᱮᱱ ᱠᱩᱞᱤ ᱵᱟᱲᱟ ᱠᱚᱢ, ᱠᱩᱞᱤ ᱵᱟᱲᱟ ᱠᱚᱢ᱾ ᱟᱨ ᱟᱞᱚᱢ ᱵᱷᱟᱹᱵᱤᱭᱟ, ᱡᱩᱫᱤ ᱡᱟᱦᱟᱸᱭ ᱴᱷᱮᱱᱮᱢ ᱡᱟᱶᱟᱭᱚᱜᱼᱟ, ᱵᱟᱠᱷᱟᱱᱮᱢ ᱡᱟᱶᱟᱭ ᱟᱠᱟᱱᱟ, ᱟᱹᱰᱤ ᱜᱟᱱ ᱴᱟᱠᱟ ᱯᱩᱭᱥᱟᱹ ᱛᱟᱭ, ᱟᱹᱱᱤᱡ ᱫᱷᱟᱹᱱᱤᱡ ᱴᱟᱠᱟ ᱯᱩᱭᱥᱟᱹ ᱛᱟᱭ, ᱪᱤᱞᱤ ᱦᱚᱸ ᱵᱟᱠᱚ ᱠᱷᱟᱹᱛᱤᱨᱟᱢᱟ᱾ ᱟᱢᱟᱜ ᱤᱡᱽᱡᱚᱛ ᱦᱚᱸ ᱫᱚ ᱛᱤᱱᱟᱹᱜ ᱦᱚᱸ ᱵᱟᱹᱱᱩᱜᱼᱟ, ᱵᱟᱠᱚ ᱤᱡᱽᱡᱚᱛᱟᱢᱟ᱾ ᱪᱮᱠᱟᱛᱮ? ᱟᱢ ᱫᱚᱢ ᱵᱤᱴᱞᱟᱹᱦᱟ ᱠᱚᱜᱼᱟ, ᱵᱤᱴᱞᱟᱹᱦᱟ ᱠᱚ ᱢᱮᱛᱟᱢᱟ᱾ ᱦᱟᱹᱱᱤ ᱛᱟᱨᱟ ᱵᱤᱴᱞᱟᱹᱦᱟ, ᱦᱟᱹᱱᱤ ᱛᱟᱨᱟ ᱵᱤᱴᱞᱟᱹᱦᱟ, ᱟᱢᱟᱜ ᱧᱩᱛᱩᱢ ᱛᱮ ᱨᱮᱦᱮᱫ ᱵᱮᱴᱚᱞ ᱨᱮᱭᱟᱜ ᱠᱚ ᱵᱚᱸᱜᱟᱭᱟ᱾ ᱡᱟᱹᱛᱤ ᱴᱟᱠᱟ ᱡᱟᱦᱟᱸ ᱠᱚ ᱢᱮᱛᱟᱜ ᱠᱟᱱᱟ, ᱟᱢᱨᱤᱱ ᱫᱷᱚᱨᱚᱢᱮᱢ ᱵᱮᱴᱚᱞ ᱠᱚᱣᱟ, ᱟᱢᱟᱜ ᱥᱟᱶᱛᱟᱢ ᱵᱮᱴᱚᱞᱟ, ᱟᱢᱟᱜ ᱫᱷᱚᱨᱚᱢᱮᱢ ᱵᱮᱴᱚᱞᱟ᱾ ᱚᱱᱟ ᱠᱷᱟᱹᱛᱤᱨ ᱟᱢᱨᱤᱱ ᱟᱭᱳᱼᱵᱟᱵᱟ ᱢᱟᱹᱡᱷᱤ ᱢᱚᱬᱮ ᱦᱚᱲ ᱠᱚ ᱥᱟᱵᱮᱭᱟ, ᱢᱟᱹᱡᱷᱤ ᱢᱚᱬᱮ ᱦᱚᱲ ᱠᱚ ᱥᱟᱵᱮᱭᱟ, ᱫᱤᱥᱚᱢ ᱡᱟᱠᱟᱛ ᱦᱚᱲ ᱠᱚ ᱡᱚᱢ ᱦᱟᱹᱴᱤᱧᱟ᱾ ᱫᱤᱥᱚᱢ ᱦᱚᱲ ᱛᱟᱞᱟᱨᱮᱢ ᱟᱢᱮᱢ ᱥᱚᱫᱚᱨᱚᱜᱼᱟ ᱡᱮ ᱵᱟᱝ ᱱᱩᱭ ᱫᱚ ᱯᱷᱟᱞᱱᱟ ᱦᱚᱯᱚᱱ ᱮᱨᱟ ᱫᱚᱭ ᱵᱮᱴᱚᱞ ᱟᱠᱟᱱᱟ, ᱵᱤᱴᱞᱟᱹᱦᱟ ᱟᱠᱟᱱᱟᱭ, ᱨᱮᱦᱮᱫ ᱵᱮᱴᱚᱞ ᱟᱠᱟᱱᱟᱭ᱾ ᱩᱭᱦᱟᱹᱨ ᱫᱟᱲᱮᱭᱟᱜ ᱠᱟᱱᱟᱢ? ᱛᱚ ᱩᱱᱤ ᱡᱟᱦᱟᱸᱭ ᱦᱚᱞᱟᱧ ᱧᱮᱞ ᱠᱮᱫᱮᱭᱟ ᱢᱤᱫᱴᱟᱝ ᱮᱴᱟᱜ ᱡᱟᱹᱛᱤ ᱠᱚᱲᱟ ᱥᱟᱞᱟᱜ ᱦᱮᱴᱮ ᱦᱮᱴᱮ ᱦᱮᱴᱤ ᱦᱮᱴᱤ, ᱪᱟᱹᱠᱨᱤ ᱠᱩᱲᱤ ᱜᱤᱫᱽᱨᱟᱹ ᱠᱟᱱᱟᱭ, ᱢᱩᱨᱢᱩ ᱯᱟᱹᱨᱤᱥ ᱨᱤᱱᱤᱡ ᱠᱟᱱᱟᱭ, ᱩᱱᱤ ᱚᱱᱟ ᱟᱡ ᱵᱟᱲᱟᱭᱟᱭ ᱪᱮ ᱵᱟᱭ ᱵᱟᱲᱟᱭᱟ, ᱤᱫᱩ ᱚᱱᱟ ᱫᱚ ᱟᱡ ᱮ ᱵᱟᱲᱟᱭᱟ᱾ ᱪᱮ ᱮᱱᱛᱮ ᱱᱚᱝᱠᱟ ᱜᱮ ᱟᱺᱰᱤ ᱦᱚᱪᱚ ᱟᱠᱟᱱᱟ, ᱟᱡ ᱮ ᱵᱩᱡᱷᱟᱹᱣᱟ᱾ ᱚᱱᱟ ᱞᱮᱠᱟᱱ ᱠᱟᱛᱷᱟ, ᱟᱵᱚ ᱨᱤᱱ ᱜᱤᱫᱽᱨᱟᱹ ᱠᱚ ᱟᱵᱚ ᱩᱪᱤᱛᱚᱜ ᱛᱟᱵᱚᱱ ᱯᱮ᱾ ᱡᱟᱦᱟᱸᱭ ᱟᱭᱳᱼᱵᱟᱵᱟ ᱠᱚᱯᱮ ᱵᱟᱲᱟᱭ ᱜᱮᱭᱟ, ᱱᱤᱡᱮᱨᱤᱱ ᱦᱚᱯᱚᱱ ᱦᱚᱯᱚᱱ ᱮᱨᱟ ᱠᱚ ᱩᱪᱤᱛ ᱠᱚᱯᱮ, ᱞᱟᱹᱭ ᱟᱠᱚ ᱯᱮ, ᱵᱩᱡᱷᱟᱹᱣ ᱫᱤᱥᱟᱹ ᱟᱠᱚ ᱯᱮ, ᱛᱟᱠᱤ ᱡᱟᱦᱟᱸ ᱦᱤᱞᱳᱜ ᱩᱱᱤ ᱠᱩᱲᱤ ᱜᱤᱫᱽᱨᱟᱹ ᱟᱞᱚᱭ ᱢᱮᱱ ᱢᱟ, "ᱤᱧ ᱨᱮᱱ ᱟᱭᱳᱼᱵᱟᱵᱟ ᱱᱚᱣᱟ ᱤᱫᱤ ᱠᱟᱛᱮ ᱪᱮᱫ ᱦᱚᱸ ᱵᱟᱠᱚ ᱢᱮᱛᱟᱫ ᱫᱤᱧᱟ, ᱯᱟᱞᱮᱱᱤᱧ ᱵᱚᱫᱚᱞ ᱠᱚᱜ ᱜᱮᱪᱚ, ᱯᱟᱞᱮᱱᱤᱧ ᱟᱹᱨᱩ ᱠᱚᱜ ᱜᱮᱪᱚ᱾" ᱟᱨ ᱟᱡ ᱩᱱ ᱡᱚᱦᱚᱜ ᱛᱟᱭᱚᱢ ᱴᱷᱤᱠᱟᱹᱭ ᱢᱟᱭ ᱡᱮ ᱵᱟᱝᱟ, ᱟᱯᱱᱟᱨᱟᱜ ᱥᱟᱱᱛᱟᱲ ᱥᱟᱶᱛᱟ ᱨᱮᱦᱚᱸ ᱡᱟᱶᱟᱭ ᱠᱚᱠᱚ ᱯᱮᱨᱮᱡ ᱟᱠᱟᱱ ᱜᱮᱭᱟ, ᱠᱚᱲᱟ ᱠᱚ ᱯᱮᱨᱮᱡ ᱟᱠᱟᱱ ᱜᱮᱭᱟ᱾ ᱚᱱᱟ ᱠᱚᱨᱮᱧ ᱪᱟᱞᱟᱣ ᱠᱚᱜ ᱠᱷᱟᱱ ᱪᱤᱠᱟ ᱠᱚᱜ ᱛᱮ, ᱚᱱᱟ ᱠᱚᱨᱮᱧ ᱡᱟᱶᱟᱭ ᱠᱚᱜ ᱠᱷᱟᱱ ᱪᱤᱠᱟ ᱠᱚᱜ ᱛᱮ, ᱡᱩᱫᱤ ᱦᱩᱱᱟᱹᱝ ᱤᱧ ᱨᱮᱱ ᱟᱭᱳᱼᱵᱟᱵᱟ ᱠᱤᱱ ᱥᱟᱹᱨᱤ ᱠᱟᱛᱷᱟ ᱱᱚᱣᱟ ᱠᱤᱱ ᱞᱟᱹᱭ ᱟᱹᱫᱤᱧ ᱠᱷᱟᱱ, ᱤᱧ ᱵᱟᱹᱧ ᱵᱟᱲᱟᱭ ᱞᱮᱫ ᱢᱮᱱᱛᱮ ᱛᱮᱦᱮᱧ ᱱᱚᱣᱟᱧ ᱜᱩᱱᱦᱟᱹ ᱠᱮᱜᱼᱟ, ᱱᱩᱱᱟᱹᱜ ᱮᱴᱠᱮᱴᱚᱬᱮ ᱨᱮ ᱧᱩᱨ ᱮᱱᱟ᱾ ᱚᱱᱟ ᱩᱱᱤ ᱦᱚᱯᱚᱱ ᱮᱨᱟ ᱟᱞᱚᱭ ᱯᱷᱤᱞ ᱢᱟ, ᱚᱱᱟ ᱩᱱᱤ ᱢᱤᱥᱨᱟ ᱟᱞᱚᱭ ᱯᱷᱤᱞ ᱢᱟ, ᱟᱞᱚᱭ ᱵᱩᱡᱷᱟᱹᱣ ᱢᱟ᱾ ᱚᱱᱟ ᱠᱷᱟᱹᱛᱤᱨ ᱢᱟᱲᱟᱝ ᱨᱮ ᱟᱵᱚᱨᱤᱱ ᱦᱚᱯᱚᱱ ᱮᱨᱟ ᱠᱚ, ᱢᱤᱥᱨᱟ ᱠᱚ, ᱫᱮᱹᱣ ᱵᱷᱟᱹᱜᱤᱱ ᱠᱚ, ᱩᱱᱠᱩ ᱪᱤᱨᱜᱟᱹᱞ ᱟᱠᱚ ᱫᱚᱨᱠᱟᱨ, ᱞᱟᱹᱭ ᱟᱠᱚ ᱞᱟᱹᱠᱛᱤ᱾ ᱮᱴᱟᱜ ᱡᱟᱹᱛ ᱨᱮᱢ ᱪᱟᱞᱟᱣ ᱞᱮᱱᱠᱷᱟᱱ ᱱᱚᱝᱠᱟ ᱦᱩᱭᱩᱜᱼᱟ ᱵᱤᱴᱤ, ᱮᱴᱟᱜ ᱡᱟᱹᱛ ᱨᱮᱢ ᱡᱟᱶᱟᱭ ᱞᱮᱱᱠᱷᱟᱱ ᱱᱚᱝᱠᱟ ᱚᱥᱩᱵᱤᱫᱷᱟ ᱦᱩᱭᱩᱜᱼᱟ, ᱱᱚᱝᱠᱟ ᱚᱥᱩᱵᱤᱫᱷᱟ ᱦᱩᱭᱩᱜᱼᱟ᱾ ᱚᱱᱟ ᱡᱤᱱᱤᱥ ᱟᱫᱚ ᱢᱟ ᱪᱤᱨᱜᱟᱹᱞᱚᱜ ᱛᱟᱵᱚᱱ ᱢᱟ, ᱪᱮᱸᱜᱷᱟᱜ ᱛᱟᱵᱚᱱ ᱢᱟ᱾ ᱱᱚᱣᱟ ᱠᱟᱛᱷᱟ ᱜᱮ ᱟᱯᱮ ᱠᱚ ᱛᱩᱞᱩᱡ ᱥᱟᱢᱟᱝ ᱠᱟᱛᱮ ᱢᱟ ᱡᱚᱦᱟᱨ ᱜᱮ᱾